privilege to have the Honorable President of India, Srimati Droupadi Murmu, with us today. May I now request the Honorable President of India to address the Bharat ᱨᱮ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱠᱳᱞᱠᱟᱛᱟ ᱨᱮᱭᱟᱜ ᱜᱟᱨᱰᱮᱱ ᱨᱤᱪ ᱥᱤᱯ ᱵᱤᱞᱰᱟᱨᱥ ᱨᱮ ᱱᱟᱣᱟ ᱞᱟᱹᱲᱦᱟᱹᱭ ᱡᱟᱦᱟᱡᱽ ᱵᱤᱱᱫᱷᱚᱜᱤᱨᱤ ᱩᱰᱟᱹ ᱥᱟᱹᱜᱩᱱ ᱠᱮᱫᱟ᱾ ᱦᱚᱞᱟ ᱜᱩᱨᱩᱵᱟᱨ ᱢᱤᱫ ᱥᱟᱯᱲᱟᱣ ᱟᱠᱷᱲᱟ ᱨᱮ ᱩᱱᱤ ᱫᱚ ᱱᱚᱣᱟ ᱠᱷᱟᱹᱛᱤᱨ ᱜᱟᱨᱰᱮᱱ ᱨᱤᱪ ᱥᱤᱯ ᱵᱤᱞᱰᱟᱨᱥ ᱮ ᱥᱟᱨᱦᱟᱣ ᱟᱠᱟᱫᱮᱭᱟ᱾ ᱚᱱᱟ ᱟᱠᱷᱲᱟ ᱨᱮ ᱨᱟᱥᱴᱨᱚᱯᱚᱛᱤ ᱪᱷᱟᱲᱟ ᱠᱟᱛᱮ ᱦᱚᱸ ᱥᱮᱴᱮᱨ ᱮ ᱛᱟᱦᱮᱸ ᱠᱟᱱᱟ ᱯᱚᱪᱷᱤᱢ ᱵᱟᱝᱞᱟ ᱨᱮᱱ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ, ᱨᱟᱡᱽᱡᱚᱯᱟᱞ ᱥᱤ.ᱵᱷᱤ. ᱟᱱᱚᱱᱫᱚ ᱵᱳᱥ, ᱯᱚᱱᱚᱛ ᱢᱚᱱᱛᱨᱤ ᱵᱤᱨᱢᱟᱦᱟ ᱦᱟᱸᱥᱫᱟ ᱥᱟᱶᱛᱮ ᱟᱭᱢᱟ ᱢᱚᱱᱛᱨᱤ ᱮᱢ.ᱮᱞ.ᱮ. ᱠᱚ᱾ Governor of West Bengal, Dr. C.V. Anand Bose ji, Chief Minister Miss Mamata Banerjee, Raksha Rajya Mantri Shri Ajay Bhatt ji, Chief of Naval Staff Admiral R. Hari Kumar ji, CMD GRSE Commander Retired P.R. Hari ji, distinguished guests, ladies and gentlemen. I am happy to be here at the launch of Vindhyagiri. This event marks a move forward in enhancing India's maritime capabilities. Vindhyagiri is also a step towards achieving the goal of Atmanirbhar Bharat through indigenous shipbuilding. I congratulate the Indian Navy and everyone involved in the design and construction of this ship. I am told that Garden Reach shipbuilders and engineers have constructed and delivered more than 100 warships, including frigates like Vindhyagiri. Your skill and tireless efforts have brought us to this milestone. I appreciate the entire team at GRSE for its achievement. Assam ᱯᱚᱱᱚᱛ ᱠᱳᱠᱲᱟᱡᱷᱟᱲ ᱡᱮᱞᱟ ᱥᱟᱱᱛᱟᱞ ᱠᱚᱞᱚᱱᱤ ᱨᱮᱭᱟᱜ ᱥᱨᱤᱨᱟᱢᱯᱩᱨ ᱫᱮᱥᱵᱚᱱᱫᱷᱩ ᱠᱟᱞᱪᱟᱨᱟᱞ ᱠᱞᱟᱵᱽ ᱨᱮ ᱦᱟᱛᱤᱫᱷᱩᱨᱟ ᱵᱞᱚᱠ ᱨᱮᱱ ᱥᱮᱞᱯᱷ ᱦᱮᱞᱯ ᱜᱨᱩᱯ ᱨᱮᱱ ᱨᱟᱹᱥᱤᱭᱟᱹ ᱠᱚᱫᱚ ᱪᱟᱞᱟᱣᱮᱱ 22 ᱡᱩᱞᱟᱭ ᱦᱤᱞᱳᱜ ᱢᱟᱥᱟᱞᱯᱩᱨ ᱨᱮ ᱵᱤᱴᱤᱟᱨ ᱥᱚᱨᱠᱟᱨ ᱥᱮᱡ ᱠᱷᱚᱱ ᱪᱮᱠ ᱟᱛᱟᱝ ᱠᱚ ᱪᱟᱞᱟᱣ ᱞᱮᱱᱟ ᱜᱟᱹᱰᱤ ᱵᱷᱟᱲᱟ ᱠᱟᱛᱮ, ᱢᱮᱱᱠᱷᱟᱱ ᱚᱸᱰᱮ ᱪᱮᱠ ᱵᱟᱠᱚ ᱮᱢᱟᱫ ᱠᱚᱣᱟ᱾ ᱞᱟᱹᱭ ᱞᱮᱠᱟᱛᱮ ᱵᱟᱲᱟᱭᱚᱜ ᱠᱟᱱᱟ ᱵᱟᱝᱢᱟ ᱟᱯᱟᱱ ᱟᱹᱯᱤᱱ ᱵᱞᱚᱠ ᱠᱷᱚᱱ ᱠᱚ ᱧᱟᱢᱟ ᱢᱮᱱᱛᱮ ᱟᱥ ᱛᱟᱦᱮᱸ ᱞᱮᱱ ᱛᱟᱠᱚᱣᱟ᱾ 15 ᱟᱜᱚᱥᱴ ᱨᱮ ᱥᱟᱱᱛᱟᱞ ᱠᱚᱞᱚᱱᱤ ᱡᱩᱰᱟᱹᱥᱤ ᱜᱟᱲ ᱨᱮ ᱪᱮᱠ ᱦᱟᱹᱴᱤᱧ ᱠᱟᱹᱢᱤ ᱦᱚᱨᱟ ᱨᱮ ᱪᱟᱞᱟᱣ ᱠᱟᱛᱮ ᱵᱟᱠᱚ ᱧᱟᱢ ᱞᱮᱫᱟ ᱞᱤᱥᱴ ᱨᱮ ᱛᱟᱦᱮᱸ ᱠᱟᱛᱮ ᱦᱚᱸ᱾ ᱥᱚᱨᱠᱟᱨ ᱴᱷᱮᱱ ᱩᱱᱠᱩ ᱠᱚ ᱫᱟᱹᱵᱤᱭᱮᱫ ᱠᱟᱱᱟ ᱡᱮ ᱩᱱᱠᱩ ᱡᱟᱛᱮ ᱞᱚᱜᱚᱱ ᱪᱮᱠ ᱠᱚ ᱧᱟᱢ ᱢᱟ᱾ ᱤᱧᱟᱹᱜ ᱧᱩᱛᱩᱢ ᱫᱚ ᱥᱩᱨᱢᱟ ᱦᱮᱢᱵᱨᱚᱢ ᱟᱨ ᱤᱧ ᱫᱚ ᱥᱟᱢᱟᱜᱩᱲᱤ VCDC, ᱟᱨ ᱱᱚᱣᱟ ᱥᱤᱨᱟᱢᱯᱩᱨ VCDC ᱠᱟᱱᱟᱞᱮ ᱟᱨ ᱤᱧ ᱫᱚ VO ᱨᱮᱱ ᱥᱮᱠᱨᱮᱴᱟᱨᱤ ᱠᱟᱹᱱᱟᱹᱧ᱾ ᱟᱨ ᱟᱞᱮᱭᱟᱜ ᱜᱨᱩᱯ ᱫᱚ ᱥᱟᱜᱮᱱ ᱥᱟᱠᱟᱢ ᱠᱟᱱ ᱛᱟᱞᱮᱭᱟ᱾ ᱛᱚ ᱪᱮᱠ ᱮᱢᱚᱜ ᱪᱮᱫ ᱞᱮᱠᱟ ᱯᱮ ᱪᱟᱞᱟᱣ ᱞᱮᱱᱟ ᱯᱮ? ᱪᱮᱠ ᱧᱟᱢᱚᱜ ᱞᱟᱹᱜᱤᱫ ᱛᱮ? ᱞᱤᱥᱴ ᱛᱟᱦᱮᱸ ᱠᱟᱱ ᱛᱟᱞᱮᱭᱟ᱾ ᱟᱞᱮ ᱨᱮᱱ ᱱᱩᱭ CRP ᱵᱟᱭᱫᱮᱣ ᱮ ᱯᱷᱳᱱ ᱟᱫᱮᱭᱟ, ᱵᱚᱞᱮ ᱟᱯᱮᱭᱟᱜ ᱦᱚᱸ ᱞᱤᱥᱴ ᱢᱮᱱᱟᱜᱼᱟ᱾ ᱤᱱᱟᱹ ᱛᱟᱭᱚᱢ? ᱟᱫᱚ ᱟᱞᱮ ᱫᱚ ᱧᱤᱫᱟᱹ ᱜᱮ, ᱢᱟᱱᱮ 21 ᱛᱟᱹᱨᱤᱠᱷ ᱧᱤᱫᱟᱹ 10ᱴᱟ ᱥᱚᱢᱚᱭ ᱮ ᱯᱷᱳᱱ ᱠᱮᱫᱟ᱾ ᱤᱧ ᱦᱚᱸ ᱫᱟᱠᱟᱧ ᱡᱚᱡᱚᱢ ᱠᱟᱱ ᱛᱟᱦᱮᱸᱫ, ᱚᱱᱟ ᱟᱲᱟᱜ ᱜᱤᱰᱤ ᱠᱟᱛᱮ ᱤᱧ ᱟᱹᱰᱤ ᱥᱟᱺᱜᱤᱧ ᱪᱟᱞᱟᱣ ᱞᱮᱱᱟ, ᱥᱟᱨᱡᱚᱢ ᱵᱩᱴᱟᱹᱧ ᱪᱟᱞᱟᱣ ᱞᱮᱱᱟ᱾ ᱮᱱᱛᱮᱫ ᱚᱸᱰᱮ ᱠᱷᱟᱛᱟ ᱛᱟᱦᱮᱸ ᱠᱟᱱ ᱛᱟᱞᱮᱭᱟ ᱧᱤᱫᱟᱹ ᱜᱮ᱾ ᱟᱨ ᱚᱱᱟ ᱠᱷᱟᱛᱟ ᱟᱹᱜᱩ ᱠᱟᱛᱮ ᱥᱟᱯᱲᱟ ᱥᱟᱯᱲᱤ ᱠᱟᱛᱮ, ᱵᱩᱡᱷᱟᱹᱣ ᱢᱮ, ᱢᱚᱡᱽ ᱠᱷᱚᱵᱚᱨ ᱟᱸᱡᱚᱢ ᱠᱟᱛᱮ ᱮᱱᱛᱮᱫ ᱢᱮᱫ ᱫᱚ ᱵᱟᱝ ᱡᱟᱹᱯᱤᱫᱚᱜᱼᱟ᱾ ᱟᱨ ᱥᱟᱹᱨᱤᱜᱮ ᱟᱞᱮ ᱫᱚ ᱱᱚᱰᱮ 3 ᱵᱟᱡᱟ ᱧᱤᱫᱟᱹ ᱨᱮᱞᱮ ᱦᱮᱡ ᱞᱮᱱᱟ, 4 ᱨᱮ ᱚᱱᱟ ᱠᱷᱚᱵᱚᱨ ᱵᱟᱰᱟᱭ ᱠᱟᱛᱮ᱾ ᱟᱨ ᱛᱤᱦᱤᱧ ᱟᱞᱮ ᱫᱚ ᱩᱱᱟᱹᱜ ᱡᱤᱞᱤᱧ ᱞᱮ ᱪᱟᱞᱟᱣᱱᱟ, ᱩᱱᱟᱹᱜ ᱠᱚᱥᱴᱚ᱾ ᱛᱤᱦᱤᱧ ᱟᱞᱮ ᱚᱱᱟ ᱠᱚᱥᱴᱚ ᱡᱚᱢ ᱠᱟᱛᱮ ᱛᱤᱦᱤᱧ ᱡᱩᱫᱤ ᱪᱮᱠ ᱵᱟᱞᱮ ᱧᱟᱢ ᱞᱮᱠᱷᱟᱡ ᱫᱚ ᱟᱞᱮᱭᱟᱜ ᱫᱚ ᱪᱮᱫ ᱵᱮᱵᱚᱥᱛᱷᱟ? ᱥᱚᱨᱠᱟᱨ ᱫᱚ ᱡᱚᱛᱚ ᱦᱚᱲ ᱞᱟᱹᱜᱤᱫ, ᱡᱚᱛᱚ ᱦᱚᱲ ᱨᱮᱱ ᱥᱚᱨᱠᱟᱨ ᱠᱟᱱᱟᱭ, ᱢᱤᱫ ᱦᱚᱲ ᱨᱮᱱ ᱥᱚᱨᱠᱟᱨ ᱫᱚᱭ ᱵᱟᱝ ᱠᱟᱱᱟ᱾ ᱟᱵᱚ ᱥᱟᱱᱟᱢ ᱠᱚ ᱞᱟᱹᱜᱤᱫ, ᱟᱨ ᱟᱵᱚ ᱜᱮ ᱥᱚᱨᱠᱟᱨ ᱫᱚᱵᱚᱱ ᱵᱮᱱᱟᱣ ᱟᱠᱟᱫᱮᱭᱟ᱾